ᱱᱚᱜᱼᱚᱭ ᱡᱮ ᱟᱢ ᱪᱤᱛᱟᱹᱨᱮᱢ ᱟᱹᱜᱩᱭᱮᱫᱟ, ᱱᱚᱜᱼᱚ ᱱᱟ ᱪᱤᱛᱟᱹᱨ ᱟᱹᱜᱩ ᱜᱮ ᱵᱷᱩᱞ ᱠᱟᱱ ᱛᱟᱢᱟ᱾ ᱯᱷᱤᱞᱢ ᱠᱚᱠᱚ ᱵᱮᱱᱟᱣ ᱮᱫᱟ, ᱯᱷᱤᱞᱢ ᱛᱟᱞᱟᱛᱮ ᱟᱵᱚᱣᱟᱜ ᱠᱟᱞᱪᱟᱨᱮᱢ ᱥᱟᱵ ᱫᱚᱦᱚᱭ ᱞᱟᱹᱜᱤᱫ᱾ ᱟᱨ ᱱᱚᱣᱟ ᱟᱢᱮᱢ ᱞᱟᱹᱞᱟᱹᱭ ᱠᱟᱱᱟ ᱡᱮ ᱟᱵᱚ ᱫᱚ ᱤᱱᱰᱤᱡᱤᱱᱟᱥ ᱠᱟᱱᱟ ᱵᱚᱱ, ᱟᱵᱚ ᱫᱚᱵᱚᱱ ᱟᱹᱫᱤᱢ ᱠᱟᱱᱟ ᱵᱚᱱ, ᱮᱱᱥᱤᱭᱮᱱᱴ ᱠᱟᱱᱟ ᱵᱚᱱ᱾ ᱥᱟᱱᱛᱟᱲ ᱥᱟᱶᱛᱟ ᱰᱷᱟᱞ ᱠᱟᱛᱮᱫ, ᱥᱟᱱᱛᱟᱲ ᱥᱟᱶᱛᱟ ᱵᱤᱠᱨᱤᱛᱤ ᱠᱟᱛᱮᱫ, ᱥᱟᱱᱛᱟᱲ ᱥᱟᱶᱛᱟ ᱟᱢᱟᱜ ᱩᱭᱦᱟᱹᱨ ᱠᱟᱛᱮᱫ ᱤᱫᱤ ᱫᱚ ᱵᱟᱹᱲᱤᱡ ᱠᱟᱱᱟ, ᱦᱤᱲᱤᱡ ᱠᱟᱱᱟ, ᱟᱨ ᱫᱤᱥᱚᱢ ᱦᱚᱲ ᱵᱟᱝ ᱠᱚ ᱢᱟᱱᱟᱣᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ᱾ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫᱴᱟᱝ ᱨᱤᱯᱞᱟᱭ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱚ ᱨᱤᱯᱞᱟᱭ ᱨᱮᱱᱟᱜ ᱡᱟᱦᱟᱸ ᱠᱟᱨᱚᱱ ᱠᱟᱱᱟ ᱥᱮ ᱨᱤᱯᱞᱟᱭ ᱪᱮᱫᱟᱜ ᱮᱢ ᱦᱩᱭᱩᱜ ᱠᱟᱱᱟ, ᱚᱱᱟ ᱫᱚ ᱤᱧ ᱠᱤᱪᱷᱩ ᱫᱤᱱ ᱢᱟᱲᱟᱝ ᱢᱤᱫᱴᱟᱝ ᱵᱷᱤᱰᱤᱭᱳ ᱵᱮᱱᱟᱣ ᱞᱮᱫᱟ, ᱡᱟᱦᱟᱸ ᱫᱚ ᱢᱩᱨᱛᱤ ᱵᱚᱸᱜᱟ ᱡᱩᱫᱤ ᱢᱟᱨᱟᱝ ᱵᱩᱨᱩᱣᱟᱜ ᱢᱩᱴᱷᱟᱹᱱᱤᱧ ᱵᱮᱱᱟᱣᱟ, ᱚᱱᱠᱟᱱᱟᱜ ᱢᱤᱫᱴᱟᱝ ᱠᱟᱛᱷᱟ ᱱᱩᱭ ᱵᱟᱦᱟ ᱜᱟᱲ ᱡᱟᱦᱟᱸᱭ ᱱᱟᱭᱠᱮ ᱞᱟᱹᱭᱚᱜ ᱠᱟᱱᱟ ᱠᱟᱹᱱᱦᱟᱹᱭ, ᱱᱩᱭ ᱞᱟᱹᱭ ᱞᱮᱫ ᱠᱷᱟᱹᱛᱤᱨ ᱤᱧ ᱢᱤᱫᱴᱟᱝ ᱵᱷᱤᱰᱤᱭᱳ ᱚᱱᱟ ᱥᱟᱵ ᱨᱟᱠᱟᱵ ᱠᱟᱛᱮ ᱵᱮᱱᱟᱣ ᱞᱮᱫᱟ᱾ ᱠᱟᱨᱚᱱ ᱫᱚ ᱦᱩᱭᱩᱜ ᱠᱟᱱᱟ ᱡᱮ ᱟᱵᱚᱣᱟᱜ ᱢᱟ ᱢᱩᱨᱛᱤ ᱯᱩᱡᱟᱹ ᱵᱟᱹᱱᱩᱜᱼᱟ, ᱢᱮᱱᱠᱷᱟᱱ ᱢᱩᱨᱛᱤ ᱯᱩᱡᱟᱹ ᱡᱟᱦᱟᱸ ᱞᱮᱠᱟ ᱢᱟᱱᱮ ᱩᱭᱦᱟᱹᱨ ᱪᱤᱱᱛᱟᱹ ᱵᱷᱟᱵᱽᱱᱟ ᱦᱩᱭᱩᱜ ᱠᱟᱱᱟ, ᱱᱚᱣᱟ ᱫᱚ ᱥᱟᱱᱛᱟᱲ ᱥᱟᱶᱛᱟ ᱨᱮ ᱱᱚᱣᱟ ᱫᱚ ᱢᱤᱫᱴᱟᱝ ᱵᱟᱹᱲᱤᱡ ᱮᱯᱷᱮᱠᱴ ᱦᱤᱡᱩᱜᱼᱟ, ᱥᱮ ᱢᱤᱫᱴᱟᱝ ᱥᱟᱱᱛᱟᱲ ᱥᱟᱶᱛᱟ ᱮᱴᱟᱜ ᱥᱮᱫ ᱪᱟᱞᱟᱜᱼᱟ᱾ ᱱᱚᱜᱼᱚ ᱱᱚᱣᱟ ᱠᱟᱛᱷᱟᱧ ᱨᱚᱲ ᱞᱮᱫᱟ᱾ ᱢᱮᱱᱠᱷᱟᱱ ᱚᱱᱟ ᱤᱫᱤ ᱠᱟᱛᱮ ᱨᱤᱯᱞᱟᱭ ᱢᱤᱫᱴᱟᱝ ᱵᱷᱤᱰᱤᱭᱳ ᱟᱡ ᱮ ᱟᱲᱟᱜ ᱠᱮᱫᱟ ᱡᱮ ᱤᱧ ᱵᱟᱝᱢᱟ ᱵᱷᱳᱭᱨᱳᱵ ᱵᱚᱸᱜᱟ ᱴᱷᱮᱱ ᱜᱚᱜᱚᱴ ᱤᱧ ᱤᱫᱤᱭᱮᱫ ᱠᱚᱣᱟ, ᱱᱚᱝᱠᱟᱱᱟᱜ ᱠᱟᱛᱷᱟ ᱚᱱᱟ ᱵᱷᱤᱰᱤᱭᱳ ᱨᱮ ᱟᱡ ᱞᱟᱹᱭ ᱠᱮᱫᱟ᱾ ᱚᱸᱰᱮ ᱵᱟᱝᱢᱟ ᱵᱷᱳᱭᱨᱳᱵ ᱵᱟᱵᱟᱣᱟᱜ ᱢᱩᱨᱛᱤ ᱨᱮ ᱢᱩᱨᱛᱤ ᱯᱩᱡᱟᱹ ᱦᱩᱭᱩᱜ ᱠᱟᱱᱟ ᱟᱨ ᱚᱸᱰᱮ ᱤᱧᱤᱧ ᱤᱫᱤᱭᱮᱫ ᱠᱚᱣᱟ᱾ ᱟᱫᱚ ᱤᱧ ᱫᱚ ᱤᱫᱤ ᱨᱤᱱᱤᱡ ᱫᱚ ᱚᱠᱚᱭ ᱦᱚᱸ ᱵᱟᱝ ᱠᱟᱹᱱᱟᱹᱧ, ᱥᱮ ᱤᱧᱟᱹᱜ ᱠᱟᱛᱷᱟ ᱛᱮᱫᱚ ᱚᱸᱰᱮ ᱫᱚ ᱵᱟᱠᱚ ᱦᱤᱡᱩᱜ ᱠᱟᱱᱟ᱾ ᱟᱢᱮᱢ ᱵᱟᱲᱟᱭᱟ ᱥᱮ ᱵᱟᱢ ᱵᱟᱲᱟᱭᱟ ᱡᱮ ᱵᱷᱳᱭᱨᱳᱵ ᱵᱚᱸᱜᱟ ᱡᱟᱦᱟᱸ ᱟᱹᱱ ᱟᱹᱨᱤ ᱛᱮ ᱵᱚᱸᱜᱟᱜ ᱠᱟᱱᱟ, ᱚᱱᱟ ᱟᱹᱱ ᱟᱹᱨᱤ ᱦᱚᱸ ᱤᱧᱤᱧ ᱵᱤᱨᱳᱫ ᱟᱠᱟᱫᱟ᱾ ᱚᱱᱟ ᱵᱤᱨᱳᱫ ᱡᱟᱦᱟᱸᱧ ᱵᱤᱨᱳᱫ ᱟᱠᱟᱫᱟ ᱡᱮ ᱱᱚᱰᱮ ᱦᱚᱸ ᱦᱤᱱᱫᱩ ᱠᱚᱨᱚᱱ ᱨᱮᱱᱟᱜ ᱢᱤᱫᱴᱟᱝ ᱪᱮᱥᱴᱟ ᱪᱟᱞᱟᱜ ᱠᱟᱱᱟ, ᱵᱚᱸᱜᱟᱜ ᱠᱟᱱᱟ, ᱱᱚᱰᱮ ᱫᱚ ᱥᱟᱱᱛᱟᱲ ᱫᱚ ᱵᱟᱭ ᱵᱚᱸᱜᱟᱭᱮᱫᱟ, ᱱᱚᱰᱮ ᱫᱚ ᱢᱤᱫᱴᱟᱝ ᱯᱟᱦᱟᱱᱮ ᱵᱚᱸᱜᱟᱭᱮᱫᱟ, ᱡᱟᱦᱟᱸ ᱫᱚ ᱢᱩᱰᱟᱹ ᱦᱚᱲ ᱠᱟᱱᱟᱭ᱾ ᱟᱫᱚ ᱱᱚᱣᱟ ᱡᱟᱦᱟᱸ ᱵᱚᱸᱜᱟᱜ ᱠᱟᱱᱟ, ᱚᱱᱟ ᱵᱚᱸᱜᱟ ᱫᱚ ᱦᱤᱱᱫᱩ ᱨᱮᱱᱟᱜ ᱟᱹᱱ ᱟᱹᱨᱤ ᱥᱤᱥᱴᱮᱢ ᱛᱮ ᱵᱚᱸᱜᱟᱜ ᱠᱟᱱᱟ, ᱡᱟᱦᱟᱸ ᱫᱚ ᱱᱟᱨᱠᱳᱞ ᱯᱚᱥᱟᱜ ᱠᱷᱚᱱ ᱮᱦᱚᱵ ᱠᱟᱛᱮ᱾ ᱤᱧ ᱫᱚ ᱱᱚᱰᱮ ᱦᱚᱸᱧ ᱵᱤᱨᱳᱫ ᱟᱠᱟᱫᱟ, ᱱᱚᱰᱮ ᱦᱚᱸ ᱢᱩᱨᱛᱤ ᱢᱮᱱᱟᱜᱼᱟ, ᱱᱚᱣᱟ ᱦᱚᱸᱧ ᱵᱤᱨᱳᱫ ᱟᱠᱟᱫᱟ᱾ ᱟᱪᱪᱷᱟ, ᱱᱚᱰᱮ ᱡᱟᱦᱟᱸ ᱵᱚᱸᱜᱟ ᱵᱩᱨᱩᱜ ᱠᱟᱱᱟ, ᱚᱱᱟ ᱦᱚᱸᱧ ᱵᱤᱨᱳᱫ ᱟᱠᱟᱫᱟ, ᱟᱨ ᱟᱢ ᱡᱟᱦᱟᱸᱢ ᱠᱚᱨᱟᱣ ᱮᱫᱟ, ᱚᱱᱟ ᱦᱚᱸᱧ ᱵᱤᱨᱳᱫ ᱠᱮᱫᱟ᱾ ᱤᱧ ᱫᱚ ᱢᱤᱫ ᱫᱷᱟᱣ ᱜᱟᱱᱤᱧ ᱞᱟᱹᱭ ᱠᱮᱫᱟ ᱡᱮ ᱱᱚᱣᱟ ᱴᱷᱤᱠ ᱠᱟᱱᱟ᱾ ᱚᱠᱟ ᱞᱮᱠᱟᱢ ᱨᱚᱲ ᱮᱫᱟ ᱞᱟᱹᱭ ᱢᱮᱥᱮ? ᱜᱤᱫᱽᱨᱟᱹ ᱞᱮᱠᱟ ᱫᱚ ᱟᱞᱚᱢ ᱨᱚᱲᱟ᱾ ᱤᱧ ᱥᱟᱞᱟᱜ ᱡᱚᱠᱷᱚᱱᱮᱢ ᱨᱚᱯᱚᱲᱟ, ᱤᱧ ᱱᱤᱭᱮ ᱡᱚᱠᱷᱚᱱ ᱵᱷᱤᱰᱤᱭᱳᱢ ᱩᱰᱩᱠᱟ, ᱴᱷᱤᱠ ᱴᱷᱟᱠ ᱛᱚᱛᱛᱷᱚ ᱟᱛᱮ ᱩᱰᱩᱠ ᱢᱮ, ᱟᱨ ᱵᱟᱠᱷᱟᱱ ᱟᱞᱚᱢ ᱩᱰᱩᱠᱟ᱾ ᱱᱤᱛᱚᱜ ᱦᱚᱸᱧ ᱢᱮᱛᱟᱢ ᱠᱟᱱᱟ, ᱟᱢᱟᱜ ᱠᱳᱱᱳ ᱵᱮᱠᱛᱤᱜᱚᱛᱚ ᱤᱧ ᱢᱤᱫ ᱫᱤᱱ ᱦᱚᱸ ᱵᱟᱹᱧ ᱵᱚᱞᱚᱜᱼᱟ᱾ ᱟᱢ ᱵᱮᱠᱛᱤᱜᱚᱛᱚ ᱪᱮᱫ ᱮᱢ ᱪᱤᱠᱟᱹᱭᱟ, ᱤᱧ ᱞᱟᱹᱭ ᱠᱮᱫᱟᱹᱧ, ᱡᱟᱦᱟᱸ ᱛᱤᱥ ᱢᱤᱫ ᱫᱤᱱ ᱜᱟᱱᱤᱧ ᱞᱟᱹᱭ ᱠᱮᱫᱟ ᱥᱮ? ᱱᱤᱛᱚᱜ ᱦᱚᱸᱧ ᱢᱮᱛᱟᱢ ᱠᱟᱱᱟ, ᱤᱧ ᱫᱚ ᱵᱮᱠᱛᱤᱜᱚᱛᱚ ᱵᱟᱹᱧ ᱢᱮᱛᱟᱢ ᱠᱟᱱᱟ᱾ ᱥᱟᱱᱛᱟᱲ ᱥᱟᱶᱛᱟ ᱡᱟᱦᱟᱸᱢ ᱵᱷᱩᱞ ᱮᱫᱟ, ᱚᱱᱟ ᱤᱧ ᱩᱫᱩᱜ ᱟᱢ ᱠᱟᱱᱟ, ᱟᱨ ᱫᱤᱥᱚᱢ ᱦᱚᱲ ᱛᱟᱞᱟᱨᱮ ᱚᱱᱟᱧ ᱥᱟᱵ ᱨᱟᱠᱟᱵ ᱮᱫᱟ᱾ ᱪᱮᱫ ᱪᱮᱫ ᱮᱢ ᱞᱟᱹᱭ ᱠᱮᱫᱟ, ᱵᱷᱩᱞᱮᱢ ᱨᱚᱲ ᱠᱟᱫᱟ, ᱟᱨ ᱪᱮᱫ ᱪᱮᱫ ᱵᱷᱩᱞᱮᱢ ᱠᱟᱹᱢᱤ ᱠᱟᱱᱟ, ᱚᱱᱟ ᱠᱚ ᱛᱮᱦᱮᱧ ᱤᱧ ᱥᱟᱵ ᱨᱟᱠᱟᱵ ᱮᱫᱟ ᱫᱤᱥᱚᱢ ᱦᱚᱲ ᱛᱟᱞᱟᱨᱮ᱾ ᱟᱢᱮᱢ ᱞᱟᱹᱭ ᱠᱮᱫᱟ ᱥᱤᱫᱩ ᱠᱟᱹᱱᱦᱩ ᱥᱮ ᱵᱟᱵᱟ ᱛᱤᱞᱠᱟᱹ ᱢᱩᱨᱢᱩ, ᱱᱩᱠᱩ ᱦᱚᱸ ᱢᱩᱨᱛᱤ ᱠᱟᱱᱟ, ᱟᱨ ᱚᱱᱟ ᱨᱮᱦᱚᱸ ᱵᱚᱱ ᱵᱚᱸᱜᱟᱭᱮᱫ ᱜᱮᱭᱟ᱾ ᱱᱚᱣᱟ ᱠᱤ ᱛᱟᱦᱞᱮ ᱢᱩᱨᱛᱤ ᱯᱩᱡᱟᱹ ᱵᱟᱝ ᱦᱩᱭ ᱞᱮᱱ ᱛᱟᱵᱚᱱᱟ? ᱫᱷᱩᱯ ᱵᱚᱱ ᱡᱮᱨᱮᱫ ᱠᱮᱫᱟ ᱢᱟᱱᱮ ᱢᱩᱨᱛᱤ ᱨᱮᱵᱚᱱ ᱯᱩᱡᱟᱹ ᱟᱫᱟ᱾ ᱫᱷᱩᱯ ᱫᱷᱩᱬᱟᱹ ᱡᱮᱨᱮᱫ ᱞᱮᱱᱠᱷᱟᱱ ᱜᱮ ᱢᱩᱨᱛᱤ ᱨᱮᱵᱚᱱ ᱵᱚᱸᱜᱟᱭᱮᱫ ᱜᱮᱭᱟ᱾ ᱱᱚᱣᱟ ᱟᱢᱮᱢ ᱞᱟᱹᱭ ᱦᱚᱪᱚ ᱟᱠᱟᱫᱟ᱾ ᱟᱫᱚ ᱱᱚᱜᱼᱚ ᱱᱟ ᱜᱮ ᱤᱧ ᱞᱟᱹᱭᱟᱢ ᱠᱟᱱᱟ, ᱦᱤᱲᱤᱡ ᱠᱟᱱ ᱛᱟᱢᱟ᱾ ᱟᱫᱚ ᱥᱟᱱᱛᱟᱲ ᱥᱟᱶᱛᱟ ᱟᱢᱮᱢ ᱞᱟᱹᱭ ᱠᱮᱫᱟ ᱡᱮ ᱤᱧ ᱵᱟᱹᱧ ᱵᱟᱲᱟᱭᱟ᱾ ᱦᱳᱭ ᱵᱷᱟᱹᱭ, ᱟᱫᱚ ᱤᱧ ᱫᱚ ᱥᱟᱱᱛᱟᱲ ᱥᱟᱶᱛᱟ ᱦᱚᱭᱛᱳ ᱵᱟᱹᱧ ᱵᱟᱲᱟᱭᱟ, ᱢᱮᱱᱠᱷᱟᱱ ᱡᱟᱦᱟᱸ ᱴᱩᱠᱩᱧ ᱵᱟᱲᱟᱭᱟ, ᱡᱟᱦᱟᱸ ᱥᱩᱢᱩᱝ ᱤᱧ ᱵᱟᱲᱟᱭᱟ, ᱚᱱᱟ ᱥᱩᱢᱩᱝ ᱜᱮ ᱡᱟᱦᱟᱸᱧ ᱞᱟᱹᱞᱟᱹᱭ ᱠᱟᱱᱟ ᱡᱮ ᱚᱱᱟ ᱟᱢᱮᱢ ᱵᱷᱩᱞᱮᱢ ᱨᱚᱲ ᱮᱫᱟ᱾ ᱠᱟᱨᱚᱱ ᱥᱤᱫᱩ ᱠᱟᱹᱱᱦᱩᱣᱟᱜ ᱡᱟᱦᱟᱸ ᱢᱩᱨᱛᱤ ᱧᱩᱢ ᱦᱟᱞᱟᱝ ᱠᱚᱣᱟ ᱥᱮ ᱧᱩᱛᱩᱢ ᱠᱚᱣᱟ ᱵᱚᱱ, ᱟᱨ ᱟᱵᱚᱣᱟᱜ ᱡᱟᱦᱟᱸ ᱵᱚᱸᱜᱟ ᱠᱟᱱᱟ, ᱥᱟᱱᱛᱟᱲ ᱥᱟᱶᱛᱟ ᱨᱮᱱᱟᱜ ᱵᱚᱸᱜᱟ, ᱯᱷᱟᱨᱟᱠ ᱢᱮᱱᱟᱜᱼᱟ᱾ ᱚᱱᱟ ᱫᱚ ᱵᱚᱸᱜᱟ ᱫᱚ ᱦᱩᱭᱩᱜ ᱠᱟᱱᱟ ᱠᱷᱚᱸᱰ ᱨᱮᱵᱚᱱ ᱵᱚᱸᱜᱟᱜᱼᱟ᱾ ᱥᱟᱱᱛᱟᱲ ᱥᱟᱶᱛᱟ ᱨᱮᱱᱟᱜ ᱡᱟᱦᱟᱸ ᱞᱮᱠᱟᱱᱟᱜ ᱵᱚᱱ ᱵᱚᱸᱜᱟᱜᱼᱟ, ᱚᱱᱟ ᱫᱚ ᱡᱷᱚᱛᱚ ᱜᱮ ᱠᱷᱚᱸᱰ ᱠᱟᱛᱮ ᱵᱚᱱ ᱵᱚᱸᱜᱟᱜᱼᱟ᱾ ᱩᱱᱠᱩ ᱜᱮ ᱵᱚᱸᱜᱟ ᱫᱚ ᱠᱟᱱᱟ ᱠᱚ᱾ ᱟᱨ ᱡᱟᱦᱟᱸ ᱨᱮ ᱵᱟᱵᱚ ᱠᱷᱚᱸᱰᱟ, ᱚᱱᱟ ᱫᱚ ᱧᱩᱢ ᱦᱟᱞᱟᱝ ᱮᱫ ᱠᱚᱣᱟ ᱵᱚᱱ᱾ ᱵᱟᱲᱟᱭᱟᱢ ᱠᱤ ᱱᱚᱣᱟ? ᱟᱵᱚ ᱦᱟᱯᱲᱟᱢ ᱠᱚ ᱡᱚᱠᱷᱚᱱ ᱵᱚᱱ ᱧᱩᱢ ᱦᱟᱞᱟᱝ ᱠᱚᱣᱟ ᱥᱮ ᱡᱚᱠᱷᱚᱱ ᱦᱟᱺᱰᱤ ᱵᱚᱱ ᱪᱚᱰᱚᱨ ᱠᱚᱣᱟ, ᱠᱷᱚᱸᱰᱟ ᱵᱚᱱ ᱠᱤ? ᱵᱟᱵᱚ ᱠᱷᱚᱸᱰᱟ, ᱧᱩᱢ ᱦᱟᱞᱟᱝ ᱠᱚᱣᱟ ᱵᱚᱱ᱾ ᱱᱩᱠᱩ ᱫᱚ ᱫᱤᱥᱚᱢ ᱨᱮᱱ ᱦᱟᱯᱲᱟᱢ ᱠᱟᱱᱟ ᱠᱚ, ᱵᱤᱨ ᱵᱟᱱᱴᱟ ᱠᱟᱱᱟ ᱠᱚ, ᱩᱱᱠᱩ ᱵᱚᱱ ᱪᱚᱰᱚᱨ ᱫᱟᱲᱮᱭᱟᱠᱚᱣᱟ᱾ ᱟᱨ ᱩᱱᱠᱩ ᱵᱟᱝᱠᱷᱟᱱ ᱫᱚ ᱟᱵᱚ ᱫᱚᱵᱚᱱ ᱧᱩᱢ ᱦᱟᱞᱟᱝ ᱮᱫ ᱠᱚᱣᱟ᱾ ᱱᱚᱣᱟ ᱦᱩᱭᱩᱜ ᱠᱟᱱᱟ ᱥᱟᱱᱛᱟᱲ ᱥᱟᱶᱛᱟ᱾ ᱢᱮᱱᱠᱷᱟᱱ ᱟᱢ ᱡᱟᱦᱟᱸ ᱵᱟᱢ ᱵᱟᱰᱟᱭᱟ, ᱟᱢ ᱡᱟᱦᱟᱸ ᱵᱷᱩᱞᱮᱢ ᱨᱚᱲ ᱮᱫᱟ, ᱤᱧ ᱚᱱᱟ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱟᱨ ᱪᱮᱫ ᱮᱢ ᱞᱟᱹᱭ ᱠᱮᱫᱟ? ᱢᱟᱱᱮ ᱟᱢᱟᱜ ᱵᱷᱤᱰᱤᱭᱳ ᱫᱤᱥᱚᱢ ᱦᱚᱲ ᱛᱟᱞᱟᱨᱤᱧ ᱜᱮᱫ ᱠᱟᱛᱮᱫ ᱱᱚᱝᱠᱟᱢ ᱩᱫᱩᱜ ᱠᱟᱫᱟ, ᱢᱟᱱᱮ ᱜᱮᱫ ᱠᱟᱛᱮᱫ ᱤᱧ ᱟᱢ ᱵᱷᱩᱞᱤᱧ ᱯᱨᱚᱢᱟᱱᱮᱫ ᱢᱮᱭᱟ ᱥᱮ ᱮᱴᱟᱜ ᱰᱟᱦᱟᱨ ᱛᱤᱧ ᱤᱫᱤᱭᱮᱫ ᱢᱮᱭᱟ, ᱚᱱᱟ ᱠᱟᱛᱷᱟ ᱟᱢᱮᱢ ᱨᱚᱲ ᱠᱟᱫᱟ᱾ ᱟᱫᱚ ᱤᱧᱤᱧ ᱤᱫᱤᱭᱮᱫ ᱢᱮᱭᱟ ᱥᱮ ᱵᱟᱹᱧ ᱤᱫᱤᱭᱮᱫ ᱢᱮᱭᱟ, ᱚᱱᱟ ᱫᱚ ᱫᱤᱥᱚᱢ ᱦᱚᱲ ᱠᱚ ᱵᱤᱪᱟᱹᱨᱟ ᱱᱟᱜ᱾ ᱠᱟᱨᱚᱱ ᱟᱢ ᱡᱟᱦᱟᱸᱢ ᱨᱚᱲ ᱮᱫᱟ ᱥᱮ, ᱚᱱᱟ ᱨᱚᱲ ᱜᱮ ᱵᱷᱩᱞ ᱠᱟᱱ ᱛᱟᱢᱟ, ᱟᱢ ᱡᱟᱦᱟᱸᱢ ᱠᱟᱹᱢᱤᱭᱮᱫᱟ, ᱚᱱᱟ ᱠᱟᱹᱢᱤ ᱜᱮ ᱵᱷᱩᱞ ᱠᱟᱱ ᱛᱟᱢᱟ᱾ ᱟᱨ ᱪᱮᱫ ᱮᱢ ᱞᱟᱹᱭ ᱠᱮᱫᱟ? ᱡᱮ ᱟᱵᱚᱣᱟᱜ ᱡᱟᱦᱟᱸ ᱛᱷᱩᱛᱤ ᱨᱮ, ᱵᱤᱱᱛᱤ ᱨᱮ, ᱠᱟᱹᱦᱱᱤ ᱨᱮ ᱡᱟᱦᱟᱸ ᱠᱚ ᱠᱟᱛᱷᱟ ᱠᱚ ᱢᱮᱱᱟᱜᱼᱟ, ᱚᱱᱟ ᱟᱢ ᱪᱤᱛᱟᱹᱨ ᱛᱟᱞᱟᱛᱮ ᱱᱚᱰᱮᱢ ᱥᱟᱵ ᱨᱟᱠᱟᱵ ᱮᱫᱟ, ᱥᱮ ᱱᱚᱣᱟ ᱢᱤᱫᱴᱟᱝ ᱱᱟᱣᱟ ᱚᱫᱽᱫᱷᱟᱭ ᱛᱮᱭᱟᱨ ᱞᱟᱹᱜᱤᱫᱚᱜ ᱠᱟᱱᱟ᱾ ᱟᱫᱚ ᱱᱚᱜᱼᱚ ᱱᱟ ᱠᱤᱧ ᱵᱷᱩᱞᱤᱧ ᱞᱟᱹᱭᱟᱢ ᱠᱟᱱᱟ᱾ ᱡᱟᱦᱟᱸ ᱟᱵᱚ ᱴᱩᱰᱩ ᱵᱮᱥᱨᱟ ᱱᱤᱭᱮ ᱡᱟᱦᱟᱸ ᱟᱵᱚᱣᱟᱜ ᱠᱟᱹᱦᱱᱤ ᱢᱮᱱᱟᱜᱼᱟ, ᱱᱚᱣᱟ ᱟᱢ ᱪᱤᱛᱟᱹᱨ ᱫᱟᱨᱟᱭ ᱛᱮ ᱟᱢ ᱩᱱᱠᱩᱢ ᱵᱩᱡᱷᱟᱹᱣ ᱠᱚ ᱞᱟᱹᱜᱤᱫ᱾ ᱢᱟᱱᱮ ᱱᱤᱛᱚᱜ ᱵᱟᱠᱚ ᱵᱩᱡᱷᱟᱹᱣ ᱮᱫᱟ ᱵᱟᱝᱢᱟ ᱦᱚᱲ᱾ ᱟᱫᱚ ᱱᱚᱜᱼᱚᱭ ᱛᱮᱦᱮᱧ ᱥᱟᱱᱛᱟᱲ ᱥᱟᱶᱛᱟ ᱫᱚ ᱱᱤᱛᱚᱜᱟᱜ ᱠᱟᱱᱟ? ᱥᱟᱱᱛᱟᱲ ᱥᱟᱶᱛᱟ ᱠᱤ ᱱᱤᱛᱚᱜᱟᱜ ᱠᱟᱱᱟ? ᱦᱟᱡᱟᱨ ᱦᱟᱡᱟᱨ ᱵᱚᱪᱷᱚᱨ ᱢᱟᱲᱟᱝ ᱨᱮᱱᱟᱜ ᱠᱟᱱᱟ᱾ ᱛᱟᱦᱞᱮ ᱩᱱᱫᱤᱱ ᱫᱚ ᱪᱤᱠᱟᱹ ᱛᱮᱠᱚ ᱥᱟᱵ ᱠᱮᱫᱟ ᱵᱷᱟᱹᱭ? ᱩᱱᱫᱤᱱ ᱡᱮ ᱵᱤᱱᱟᱹ ᱪᱤᱛᱟᱹᱨ ᱛᱮ ᱦᱮᱡ ᱮᱱ ᱫᱚ, ᱱᱚᱜᱼᱚ ᱱᱟ ᱜᱮ ᱵᱷᱩᱞ ᱠᱟᱱ ᱛᱟᱢᱟ᱾ ᱱᱚᱜᱼᱚᱭ ᱡᱮ ᱟᱢ ᱪᱤᱛᱟᱹᱨᱮᱢ ᱟᱹᱜᱩᱭᱮᱫᱟ, ᱱᱚᱜᱼᱚ ᱱᱟ ᱪᱤᱛᱟᱹᱨ ᱟᱹᱜᱩ ᱜᱮ ᱵᱷᱩᱞ ᱠᱟᱱ ᱛᱟᱢᱟ᱾ ᱟᱵᱚ ᱫᱚ ᱪᱤᱛᱟᱹᱨ ᱟᱹᱜᱩ ᱞᱮᱠᱷᱟᱱ ᱜᱮᱛᱚ ᱦᱟᱱᱠᱩ ᱥᱟᱞᱟᱜ ᱮᱢ ᱢᱮᱥᱟ ᱠᱮᱫᱟ ᱛᱚ᱾ ᱛᱮᱦᱮᱧ ᱟᱨᱚ ᱦᱤᱱᱫᱤ, ᱤᱝᱞᱤᱥ, ᱵᱟᱝᱞᱟ ᱠᱚᱨᱮᱱᱟᱜ ᱟᱢ ᱛᱩᱞᱚᱱᱟᱢ ᱮᱢ ᱠᱟᱫᱟ᱾ ᱪᱮᱫ ᱮᱢ ᱛᱩᱞᱚᱱᱟᱢ ᱮᱢ ᱠᱟᱫᱟ? ᱩᱱᱠᱩ ᱫᱚ ᱥᱤᱨᱤᱭᱟᱞ ᱠᱚᱠᱚ ᱵᱮᱱᱟᱣ ᱮᱫᱟ, ᱯᱷᱤᱞᱢ ᱠᱚᱠᱚ ᱵᱮᱱᱟᱣ ᱮᱫᱟ᱾ ᱯᱷᱤᱞᱢ ᱛᱟᱞᱟᱛᱮ ᱟᱵᱚᱣᱟᱜ ᱠᱟᱞᱪᱟᱨ ᱮᱢ ᱥᱟᱵ ᱫᱚᱦᱚᱭ ᱞᱟᱹᱜᱤᱫ᱾ ᱟᱨ ᱱᱚᱣᱟ ᱟᱢᱮᱢ ᱞᱟᱹᱞᱟᱹᱭ ᱠᱟᱱᱟ ᱡᱮ ᱟᱵᱚ ᱫᱚ ᱤᱱᱰᱤᱡᱤᱱᱟᱥ ᱠᱟᱱᱟ ᱵᱚᱱ, ᱟᱵᱚ ᱫᱚᱵᱚᱱ ᱟᱹᱫᱤᱢ ᱠᱟᱱᱟ ᱵᱚᱱ, ᱮᱱᱥᱤᱭᱮᱱᱴ ᱠᱟᱱᱟ ᱵᱚᱱ᱾ ᱱᱚᱣᱟ ᱯᱨᱚᱢᱟᱱᱚᱜ ᱛᱟᱢᱟ? ᱢᱟᱱᱮ ᱚᱠᱟ ᱞᱮᱠᱟ ᱩᱭᱦᱟᱹᱨ ᱪᱤᱱᱛᱟᱹ ᱵᱷᱟᱵᱽᱱᱟ ᱛᱟᱵᱚᱱ, ᱞᱟᱹᱭ ᱛᱟᱵᱚᱱ ᱯᱮᱥᱮ᱾ ᱢᱟᱱᱮ ᱚᱠᱟ ᱞᱮᱠᱟᱢ ᱩᱭᱦᱟᱹᱨ ᱮᱫᱟ, ᱟᱨ ᱛᱮᱦᱮᱧ ᱚᱱᱟᱜᱮ ᱡᱟᱦᱟᱸ ᱜᱮᱢ ᱩᱭᱦᱟᱹᱨ ᱮᱫᱟ, ᱚᱱᱟᱜᱮᱢ ᱞᱟᱹᱭ ᱜᱚᱫ ᱠᱟᱜ ᱠᱟᱱᱟ᱾ ᱞᱚᱡᱤᱠ ᱫᱚ ᱵᱟᱹᱱᱩᱜᱼᱟ᱾ ᱚᱱᱟᱜᱮ ᱤᱧ ᱵᱤᱨᱳᱫᱷᱤᱧ ᱞᱟᱹᱭ ᱠᱮᱫᱟ᱾ ᱟᱨ ᱡᱟᱦᱟᱸᱢ ᱞᱟᱹᱭ ᱞᱮᱫᱟ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱢᱩᱨᱛᱤ ᱡᱩᱫᱤ ᱵᱚᱸᱜᱟ ᱫᱟᱲᱮᱧ ᱧᱟᱢᱟ, ᱛᱟᱦᱞᱮ ᱢᱩᱨᱛᱤᱧ ᱥᱮ ᱢᱩᱴᱷᱟᱹᱱᱤᱧ ᱵᱮᱱᱟᱣᱟ᱾ ᱱᱚᱣᱟ ᱠᱟᱛᱷᱟ ᱫᱚ ᱤᱧᱟᱹᱜ ᱫᱚ ᱵᱟᱝ ᱠᱟᱱᱟ, ᱟᱢᱟᱜ ᱠᱟᱛᱷᱟ ᱠᱟᱱᱟ᱾ ᱟᱨ ᱚᱱᱟ ᱠᱟᱛᱷᱟ ᱜᱮ ᱟᱢᱟᱜ ᱡᱟᱦᱟᱸᱢ ᱨᱚᱲ ᱠᱟᱫᱟ, ᱚᱱᱟ ᱜᱮ ᱦᱤᱲᱤᱡ ᱠᱟᱱ ᱛᱟᱢᱟ, ᱵᱷᱩᱞ ᱠᱟᱱ ᱛᱟᱢᱟ᱾ ᱠᱟᱨᱚᱱ ᱵᱚᱸᱜᱟ ᱫᱟᱲᱮᱢ ᱧᱟᱢ ᱞᱮᱠᱷᱟᱱ ᱜᱮᱢ ᱵᱮᱱᱟᱣᱟ? ᱵᱟᱵᱟ, ᱵᱟᱵᱟ, ᱵᱟᱵᱟ᱾ ᱢᱟᱱᱮ ᱟᱵᱚ ᱵᱚᱸᱜᱟ ᱵᱩᱨᱩ ᱵᱟᱠᱚ ᱥᱮᱵᱟᱭᱮᱫ ᱠᱚᱣᱟ, ᱚᱱᱟᱛᱮ ᱟᱢ ᱢᱩᱨᱛᱤᱢ ᱵᱮᱱᱟᱣ ᱜᱚᱫ ᱠᱟᱜ ᱠᱟᱱᱟ᱾ ᱚᱱᱟᱛᱮ ᱢᱩᱨᱛᱤᱢ ᱵᱮᱱᱟᱣ ᱩᱭᱦᱟᱹᱨ ᱠᱟᱫᱟ᱾ ᱟᱫᱚ ᱱᱚᱜᱼᱚᱭ ᱩᱭᱦᱟᱹᱨ ᱠᱟᱛᱷᱟ ᱡᱟᱦᱟᱸ ᱠᱟᱱᱟ ᱟᱢᱟᱜ, ᱟᱨ ᱡᱩᱫᱤ ᱮᱢ ᱞᱟᱹᱭ ᱠᱟᱜ ᱨᱮᱦᱚᱸ ᱡᱩᱫᱤ, ᱢᱮᱱᱠᱷᱟᱱ ᱱᱚᱣᱟ ᱡᱩᱫᱤ ᱠᱟᱛᱷᱟ ᱡᱚᱠᱷᱚᱱᱮᱢ ᱨᱚᱲ ᱠᱟᱫᱟ, ᱡᱩᱫᱤ ᱫᱟᱲᱮᱢ ᱧᱟᱢᱟ, ᱮᱱᱠᱷᱟᱱ ᱡᱩᱫᱤ ᱫᱟᱲᱮᱢ ᱧᱟᱢᱟ ᱛᱟᱦᱞᱮ ᱵᱮᱱᱟᱣᱟᱢ ᱛᱚ᱾ ᱱᱚᱜᱼᱚ ᱱᱟ ᱡᱟᱦᱟᱸ ᱩᱭᱦᱟᱹᱨ ᱠᱟᱫᱟ, ᱱᱚᱜᱼᱚ ᱱᱟ ᱜᱮ ᱦᱤᱲᱤᱡ ᱠᱟᱱ ᱛᱟᱢᱟ, ᱱᱚᱣᱟ ᱜᱮ ᱵᱷᱩᱞ ᱠᱟᱱ ᱛᱟᱢᱟ, ᱱᱚᱣᱟ ᱜᱮ ᱫᱤᱥᱚᱢ ᱦᱚᱲ ᱛᱟᱞᱟᱨᱮ ᱤᱧ ᱥᱟᱵ ᱨᱟᱠᱟᱵ ᱮᱫᱟ᱾ ᱟᱢᱟᱜ ᱥᱟᱞᱟᱜ ᱤᱧᱟᱹᱜ ᱠᱳᱱᱳ ᱮᱫᱽᱨᱮ, ᱠᱟᱹᱦᱤᱥ, ᱟᱹᱲᱤᱥ ᱪᱮᱫ ᱦᱚᱸ ᱵᱟᱹᱱᱩᱜᱼᱟ᱾ ᱱᱤᱛᱚᱜ ᱦᱚᱧ ᱢᱮᱛᱟᱢ ᱠᱟᱱᱟ᱾ ᱢᱮᱱᱠᱷᱟᱱ ᱟᱢ ᱪᱮᱫ ᱮᱢ ᱪᱤᱠᱟᱹᱭᱟ, ᱤᱧᱟᱹᱜ ᱚᱱᱟ ᱞᱟᱹᱭ ᱨᱮᱱᱟᱜ ᱦᱚᱸ ᱪᱮᱫ ᱦᱚᱸ ᱵᱟᱹᱱᱩᱜᱼᱟ᱾ ᱢᱮᱱᱠᱷᱟᱱ ᱥᱟᱱᱛᱟᱲ ᱥᱟᱶᱛᱟ ᱰᱷᱟᱞ ᱠᱟᱛᱮᱫ ᱥᱮ ᱥᱟᱱᱛᱟᱲ ᱥᱟᱶᱛᱟ ᱵᱤᱠᱨᱤᱛᱤ ᱠᱟᱛᱮᱫ, ᱥᱟᱱᱛᱟᱲ ᱥᱟᱶᱛᱟ ᱟᱢᱟᱜ ᱩᱭᱦᱟᱹᱨ ᱠᱟᱛᱮᱫ ᱤᱫᱤ ᱫᱚ ᱵᱟᱹᱲᱤᱡ ᱠᱟᱱᱟ, ᱦᱤᱲᱤᱡ ᱠᱟᱱᱟ᱾ ᱟᱨ ᱱᱚᱣᱟ ᱫᱚ ᱫᱤᱥᱚᱢ ᱦᱚᱲ ᱵᱟᱝ ᱠᱚ ᱢᱟᱱᱟᱣᱟ᱾ ᱟᱨ ᱚᱱᱟ ᱤᱧ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱢᱮᱱᱠᱷᱟᱱ ᱟᱢ ᱡᱟᱦᱟᱸ ᱵᱷᱟᱵᱽᱛᱮ ᱤᱧᱮᱢ, ᱢᱟᱱᱮ ᱤᱧᱟᱹᱜ ᱧᱩᱛᱩᱢ, ᱤᱧ ᱥᱟᱞᱟᱜ ᱮᱢ ᱨᱚᱲ ᱮᱫᱟ, ᱚᱠᱟᱨᱮ ᱵᱷᱟᱝᱠᱟᱲᱟᱢ ᱞᱟᱹᱭ ᱠᱮᱫᱟ? ᱪᱮᱫ ᱵᱷᱟᱹᱭ ᱵᱷᱟᱝᱠᱟᱲᱟ ᱪᱮᱫ ᱠᱟᱱᱟᱢ ᱵᱩᱡᱟ? ᱚᱠᱚᱭ ᱵᱷᱟᱝᱠᱟᱲᱟ ᱠᱟᱱᱟᱭ? ᱵᱷᱟᱝᱠᱟᱲᱟ ᱫᱚ ᱤᱧ ᱠᱟᱹᱱᱟᱹᱧ᱾ ᱟᱢ ᱡᱟᱦᱟᱸ ᱠᱚᱢ ᱠᱟᱹᱢᱤᱭᱮᱫᱟ, ᱚᱱᱟ ᱠᱤ ᱥᱟᱱᱛᱟᱲ ᱥᱟᱶᱛᱟ ᱨᱮᱱᱟᱜ ᱠᱟᱱᱟ? ᱤᱧ ᱢᱮᱛᱟᱢ ᱠᱟᱱᱟ ᱛᱚ, ᱥᱟᱱᱛᱟᱲ ᱥᱟᱶᱛᱟ ᱡᱟᱦᱟᱸᱭ ᱜᱮ ᱥᱟᱱᱛᱟᱲ ᱥᱟᱶᱛᱟ ᱨᱮᱱᱟᱜ ᱵᱟᱹᱲᱤᱡ ᱮ ᱠᱟᱹᱢᱤᱭᱟ, ᱥᱟᱱᱛᱟᱲ ᱥᱟᱶᱛᱟ ᱨᱮᱱᱟᱜ ᱵᱤᱠᱨᱤᱛᱤᱭᱟᱭ, ᱩᱱᱠᱷᱟᱱ ᱜᱮ ᱩᱱᱤᱭᱟᱜ ᱠᱟᱛᱷᱟ ᱤᱧ ᱥᱟᱵ ᱨᱟᱠᱟᱵᱟ᱾ ᱩᱱᱤ ᱥᱟᱞᱟᱜ ᱤᱧᱟᱹᱜ ᱠᱳᱱᱳ ᱠᱟᱹᱭᱡᱟᱹ ᱨᱮᱱᱟᱜ ᱞᱟᱹᱠᱛᱤ ᱵᱟᱹᱱᱩᱜ ᱠᱟᱫᱟ᱾ ᱩᱱᱤᱭᱟᱜ ᱠᱟᱛᱷᱟ ᱤᱧ ᱫᱤᱥᱚᱢ ᱦᱚᱲ ᱛᱟᱞᱟᱨᱮ ᱥᱟᱵ ᱨᱟᱠᱟᱵᱤᱧ, ᱟᱨ ᱡᱩᱫᱤ ᱵᱟᱹᱲᱤᱡ ᱮ ᱨᱚᱲ ᱠᱟᱫᱟ, ᱚᱱᱟ ᱵᱟᱹᱲᱤᱡ ᱴᱟᱜ ᱤᱧ ᱥᱚᱫᱚᱨᱟ, ᱟᱨ ᱡᱩᱫᱤ ᱱᱟᱯᱟᱭ ᱠᱟᱭ ᱠᱚᱨᱟᱣ ᱠᱟᱫᱟ, ᱚᱱᱟ ᱦᱚᱸ ᱥᱟᱨᱦᱟᱣ ᱤᱧ ᱮᱢᱟᱭᱟ᱾ ᱟᱨ ᱢᱤᱫᱴᱟᱝ ᱡᱟᱦᱟᱸ ᱯᱟᱴᱟᱵᱤᱸᱫᱟᱹ ᱤᱫᱤ ᱠᱟᱛᱮᱢ ᱞᱟᱹᱞᱟᱹᱭ ᱠᱟᱱᱟ ᱡᱮ ᱤᱧ ᱚᱸᱰᱮ ᱫᱤᱥᱚᱢ ᱦᱚᱲ ᱛᱟᱞᱟᱨᱮ ᱟᱨ ᱯᱟᱴᱟᱵᱤᱸᱫᱟᱹ ᱨᱮ ᱵᱟᱵᱟ ᱵᱷᱳᱭᱨᱳᱵ ᱜᱚᱜᱚ ᱴᱷᱮᱱ ᱤᱧ ᱟᱹᱜᱩᱭᱮᱫ ᱠᱚᱣᱟ, ᱟᱫᱚᱧ ᱢᱮᱛᱟᱢ ᱠᱟᱱᱟ, ᱞᱟᱹᱭᱟᱢ ᱠᱟᱱᱟ, ᱢᱤᱫ ᱫᱷᱟᱣ ᱜᱟᱱ ᱢᱩᱨᱛᱤ ᱧᱮᱞ, ᱩᱫᱩᱜ ᱮᱢ ᱧᱮᱞ ᱠᱟᱫᱟ? ᱤᱧᱟᱹᱜ ᱵᱷᱤᱰᱤᱭᱳ ᱨᱮᱢ ᱧᱮᱞ ᱠᱟᱫᱟ? ᱩᱫᱩᱜ ᱠᱟᱫᱟᱹᱧ, ᱛᱩᱞᱟᱹᱣ ᱠᱟᱫᱟᱹᱧ ᱢᱤᱫ ᱫᱷᱟᱣ ᱜᱟᱱ? ᱢᱤᱫᱴᱟᱝ ᱜᱟᱱ ᱵᱷᱤᱰᱤᱭᱳ ᱨᱮ ᱤᱧ ᱩᱫᱩᱜ ᱤᱧ ᱢᱮᱥᱮ ᱡᱮ ᱵᱟᱵᱟ ᱵᱷᱳᱭᱨᱳᱵᱟᱜ ᱪᱷᱚᱵᱤ ᱥᱮ ᱵᱟᱵᱟ ᱵᱷᱳᱭᱨᱳᱵᱟᱜ ᱪᱤᱛᱟᱹᱨ ᱟᱛᱮ ᱱᱚᱣᱟ ᱯᱟᱴᱟᱵᱤᱸᱫᱟᱹ ᱨᱮ ᱤᱧ ᱢᱤᱫᱴᱟᱝ ᱱᱚᱝᱠᱟᱱ ᱵᱷᱤᱰᱤᱭᱳᱧ ᱵᱮᱱᱟᱣ ᱠᱟᱫᱟ᱾ ᱛᱟᱦᱞᱮᱧ ᱢᱮᱛᱟᱢᱟ ᱦᱳᱭ, ᱠᱟᱨᱚᱱ ᱤᱧ ᱚᱱᱟ ᱦᱚᱧ ᱵᱤᱨᱳᱫ ᱟᱠᱟᱫᱟ ᱡᱮ ᱵᱟᱵᱟ ᱵᱷᱳᱭᱨᱳᱵ ᱡᱟᱦᱟᱸ ᱢᱩᱨᱛᱤ ᱯᱩᱡᱟᱹ ᱚᱸᱰᱮ ᱢᱮᱱᱟᱜᱼᱟ, ᱚᱱᱟ ᱫᱚ ᱥᱟᱱᱛᱟᱲ ᱥᱟᱶᱛᱟ ᱨᱮᱱᱟᱜ ᱫᱚ ᱵᱟᱝ ᱠᱟᱱᱟ᱾ ᱵᱷᱟᱭᱨᱚᱝ ᱜᱩᱨᱩᱭ ᱛᱟᱦᱮᱸ ᱫᱟᱲᱮᱭᱟᱜᱼᱟ, ᱢᱮᱱᱠᱷᱟᱱ ᱤᱧ ᱫᱚ ᱵᱟᱵᱟ ᱵᱷᱳᱭᱨᱳᱵ ᱡᱟᱦᱟᱸ ᱠᱚ ᱞᱟᱹᱞᱟᱹᱭ ᱠᱟᱱᱟ, ᱩᱱᱤ ᱡᱮ ᱵᱷᱟᱭᱨᱚᱝ ᱜᱩᱨᱩᱭ ᱦᱩᱭ ᱫᱟᱲᱮᱭᱟᱜᱼᱟᱭ ᱥᱮ ᱵᱷᱟᱭᱨᱚᱝ ᱜᱩᱨᱩ ᱱᱚᱝᱠᱟᱱ ᱠᱟᱛᱷᱟ ᱱᱚᱰᱮᱱ ᱥᱩᱨ ᱥᱩᱯᱩᱨ ᱨᱮᱱ ᱦᱚᱲ ᱠᱚ ᱞᱟᱹᱭᱟ, ᱱᱚᱣᱟ ᱠᱟᱛᱷᱟ ᱤᱧ ᱨᱚᱲ ᱠᱟᱫᱟ᱾ ᱟᱨ ᱱᱚᱰᱮ ᱡᱟᱦᱟᱸ ᱵᱚᱸᱜᱟᱜ ᱠᱟᱱᱟ ᱵᱷᱳᱭᱨᱳᱵ ᱧᱩᱛᱩᱢ ᱛᱮ, ᱥᱮ ᱵᱷᱳᱭᱨᱳᱵᱟᱜ ᱡᱟᱦᱟᱸ ᱢᱩᱨᱛᱤ ᱠᱚᱠᱚ ᱦᱮᱡ ᱟᱠᱟᱱᱟ, ᱱᱚᱣᱟ ᱠᱚᱫᱚ ᱦᱤᱱᱫᱩ ᱨᱮᱱᱟᱜ ᱢᱤᱫᱴᱟᱝ ᱚᱨᱥᱚᱝ ᱠᱟᱱᱟ, ᱦᱤᱱᱫᱩ ᱠᱚᱨᱚᱱ ᱨᱮᱱᱟᱜ ᱢᱤᱫᱴᱟᱝ ᱱᱚᱰᱮ ᱪᱮᱥᱴᱟ ᱪᱟᱞᱟᱜ ᱠᱟᱱᱟ᱾ ᱱᱚᱰᱮ ᱨᱮᱱ ᱥᱩᱨ ᱨᱮᱱ ᱢᱟᱹᱡᱷᱤ ᱵᱟᱵᱟ ᱠᱚ, ᱱᱚᱰᱮ ᱨᱮᱱ ᱯᱟᱨᱜᱟᱱᱟ ᱵᱟᱵᱟ ᱠᱚ, ᱥᱮ ᱱᱚᱣᱟ ᱟᱛᱳ ᱯᱟᱲᱟ ᱯᱩᱲᱥᱤ ᱠᱚᱨᱮᱱ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱠᱚᱣᱟ, ᱥᱩᱥᱟᱹᱨᱤᱭᱟᱹ ᱠᱚ ᱢᱮᱱᱟᱜ ᱠᱚᱣᱟ, ᱱᱩᱠᱩᱣᱟᱜ ᱱᱚᱣᱟ ᱩᱭᱦᱟᱹᱨ ᱪᱤᱱᱛᱟᱹ ᱵᱷᱟᱵᱽᱱᱟ ᱫᱚᱨᱠᱟᱨ ᱠᱟᱱᱟ ᱟᱨ ᱱᱚᱣᱟ ᱴᱮᱠᱟᱣ ᱫᱟᱨᱟᱢ ᱫᱚᱨᱠᱟᱨ ᱠᱟᱱᱟ, ᱱᱚᱝᱠᱟᱱᱤᱧ ᱨᱚᱲ ᱠᱟᱫᱟ᱾ ᱚᱱᱟ ᱵᱷᱤᱰᱤᱭᱳᱢ ᱧᱮᱞ ᱠᱟᱫᱟ ᱠᱤ? ᱵᱟᱢ ᱧᱮᱞ ᱠᱟᱫᱟ᱾ ᱟᱨᱮᱢ ᱵᱚᱠᱟᱜ ᱠᱟᱱᱟ, ᱳᱦᱳ ᱜᱮ, ᱤᱧ ᱪᱮᱫᱟᱜ ᱢᱩᱨᱛᱤ ᱵᱟᱹᱧ ᱵᱮᱱᱟᱣ ᱫᱟᱲᱮᱭᱟᱜᱼᱟ, ᱱᱚᱣᱟᱢ ᱞᱟᱹᱞᱟᱹᱭ ᱠᱟᱱᱟ ᱛᱚ᱾ ᱟᱫᱚ ᱱᱚᱣᱟ ᱡᱩᱫᱤ ᱵᱟᱹᱲᱤᱡ ᱠᱟᱱᱟ ᱥᱮ, ᱚᱱᱟ ᱦᱚᱸ ᱟᱢᱟᱜ ᱦᱚᱸ ᱵᱟᱹᱲᱤᱡ ᱠᱟᱱᱟ᱾ ᱟᱨ ᱱᱚᱣᱟ ᱫᱚ ᱤᱧ ᱵᱟᱹᱲᱤᱡ ᱤᱧ ᱞᱟᱹᱭ ᱠᱟᱫᱟ, ᱱᱤᱛᱚᱜ ᱤᱧ ᱞᱟᱹᱞᱟᱹᱭ ᱠᱟᱱᱟ ᱡᱮ ᱱᱚᱣᱟ ᱦᱚᱸ ᱦᱤᱱᱫᱩ ᱠᱚᱨᱚᱱ ᱨᱮᱱᱟᱜ ᱪᱮᱥᱴᱟ ᱪᱟᱞᱟᱜ ᱠᱟᱱᱟ᱾ ᱢᱮᱱᱠᱷᱟᱱ ᱱᱚᱰᱮ ᱫᱚ ᱠᱷᱟᱹᱞᱤ ᱤᱧᱟᱹᱜ ᱞᱟᱹᱭ ᱛᱮ ᱱᱚᱣᱟ ᱟᱠᱚᱴ ᱤᱧ ᱵᱟᱹᱧ ᱫᱟᱲᱮᱭᱟᱜᱼᱟ, ᱤᱧ ᱢᱮᱛᱟᱢ ᱠᱟᱱᱟ ᱛᱚ᱾ ᱥᱮ ᱟᱢ ᱦᱚᱸ ᱡᱟᱦᱟᱸᱢ ᱠᱚᱨᱟᱣ ᱮᱫᱟ, ᱤᱧᱟᱹᱜ ᱞᱟᱹᱭ ᱛᱮ ᱵᱟᱝ ᱟᱠᱚᱴᱚᱜᱼᱟ, ᱚᱱᱟ ᱦᱚᱸ ᱵᱟᱹᱧ ᱞᱟᱹᱭ ᱢᱮᱛᱟᱹᱧ ᱠᱟᱱᱟ ᱡᱮ ᱟᱠᱚᱴᱤᱧ᱾ ᱤᱧ ᱫᱚ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ, ᱟᱨ ᱫᱤᱥᱚᱢ ᱦᱚᱲ ᱡᱩᱫᱤ ᱠᱚ ᱩᱭᱦᱟᱹᱨᱟ, ᱢᱚᱱᱮᱭᱟᱠᱚ, ᱛᱟᱦᱚᱞᱮ ᱠᱚ ᱟᱠᱚᱴ ᱫᱟᱲᱮᱭᱟᱜᱼᱟ᱾ ᱛᱮᱦᱮᱧ ᱫᱤᱥᱚᱢ ᱦᱚᱲ ᱡᱩᱫᱤ ᱱᱚᱰᱮ ᱦᱤᱱᱫᱩ ᱠᱚᱨᱚᱱ ᱦᱩᱭᱩᱜ ᱠᱟᱱᱟ, ᱡᱷᱚᱛᱚ ᱥᱟᱱᱟᱢ ᱢᱟᱹᱱᱢᱤ ᱥᱟᱱᱛᱟᱲ ᱦᱚᱲ ᱡᱩᱫᱤ ᱠᱚ ᱵᱩᱡᱟ, ᱫᱤᱥᱚᱢ ᱦᱚᱲ ᱠᱚ ᱵᱩᱡᱟ ᱡᱮ ᱱᱚᱣᱟ ᱫᱚ ᱦᱤᱱᱫᱩ ᱠᱚᱨᱚᱱ ᱵᱟᱵᱚ ᱠᱚᱨᱟᱣ ᱦᱚᱪᱚᱣᱟᱜᱼᱟ, ᱛᱚᱵᱮ ᱟᱠᱚᱴᱚᱜᱼᱟ᱾ ᱟᱨ ᱟᱢ ᱦᱚᱸ ᱡᱩᱫᱤ ᱚᱱᱟ ᱩᱱᱠᱩᱣᱟᱜ ᱦᱤᱱᱫᱩ ᱠᱚᱨᱚᱱ ᱨᱮᱱᱟᱜ ᱥᱤᱥᱴᱮᱢ ᱛᱮ ᱡᱩᱫᱤᱢ ᱪᱟᱞᱟᱜ ᱠᱟᱱᱟ, ᱛᱟᱦᱚᱞᱮ ᱫᱤᱥᱚᱢ ᱦᱚᱲ ᱡᱩᱫᱤ ᱠᱚ ᱵᱩᱡᱟ, ᱫᱤᱥᱚᱢ ᱦᱚᱲ ᱠᱚ ᱟᱠᱚᱴ ᱫᱟᱲᱮᱭᱟᱜᱼᱟ, ᱥᱮ ᱫᱤᱥᱚᱢ ᱦᱚᱲ ᱠᱚ ᱨᱚᱲ ᱫᱟᱲᱮᱭᱟᱜᱼᱟ ᱡᱮ, "ᱠᱟᱹᱱᱦᱟᱹᱭ ᱵᱟᱹᱵᱩ, ᱱᱚᱣᱟ ᱫᱚ ᱦᱤᱲᱤᱡ ᱮᱫᱟᱢ, ᱵᱟᱹᱲᱤᱡ ᱮᱫᱟᱢ, ᱱᱚᱣᱟ ᱫᱚ ᱟᱞᱚᱢ ᱠᱚᱨᱟᱣᱟ᱾" ᱠᱟᱨᱚᱱ ᱟᱢ ᱡᱟᱦᱟᱸᱢ ᱨᱚᱲᱮᱫ ᱠᱷᱟᱹᱛᱤᱨ ᱜᱮ ᱤᱧ ᱛᱮᱦᱮᱧ ᱱᱚᱣᱟ ᱠᱚᱧ ᱨᱚᱲ ᱠᱟᱱᱟ᱾ ᱟᱢᱟᱜ ᱵᱮᱠᱛᱤᱜᱚᱛᱚ ᱟᱢ ᱪᱤᱠᱟᱹᱭᱮᱫᱟᱢ, ᱡᱟᱦᱟᱸ ᱜᱟᱲ ᱜᱮ ᱠᱚᱨᱟᱣ ᱢᱮ, ᱤᱧᱟᱹᱜ ᱚᱥᱩᱵᱤᱫᱷᱟ ᱵᱟᱹᱱᱩᱜᱼᱟ, ᱢᱮᱱᱠᱷᱟᱱ ᱢᱟᱨᱟᱝ ᱵᱩᱨᱩ ᱨᱮᱱᱟᱜ ᱢᱩᱴᱷᱟᱹᱱ ᱡᱚᱠᱷᱚᱱ ᱠᱟᱛᱷᱟᱢ ᱟᱹᱜᱩ ᱠᱟᱫᱟ, ᱚᱱᱟᱜᱮ ᱤᱧᱟᱹᱜ ᱟᱯᱚᱛᱛᱤ ᱠᱟᱱᱟ᱾ ᱥᱤᱫᱩ ᱠᱟᱹᱱᱦᱩ ᱢᱩᱨᱛᱤ ᱠᱟᱱᱟ ᱠᱤᱱ, ᱥᱤᱫᱩ ᱢᱩᱨᱛᱤ ᱨᱮᱵᱚᱱ ᱵᱚᱸᱜᱟᱭᱮᱫ ᱜᱮᱭᱟ᱾ ᱟᱹᱰᱤ ᱟᱢᱫᱟ ᱵᱷᱤᱰᱤᱭᱳ ᱨᱮᱢ ᱞᱟᱹᱭ ᱠᱮᱫᱟ, ᱟᱵᱚ ᱫᱚ ᱢᱩᱨᱛᱤ ᱯᱩᱡᱟᱹ ᱜᱮ ᱠᱟᱱᱟ ᱵᱚᱱ, ᱢᱩᱨᱛᱤ ᱯᱩᱡᱟᱹ ᱠᱟᱱᱟ ᱵᱚᱱ᱾ ᱱᱚᱜᱼᱚᱭ ᱛᱚ, ᱱᱚᱜᱼᱚ ᱱᱟ ᱢᱤᱫᱴᱟᱝ ᱵᱤᱠᱨᱤᱛᱤ ᱠᱟᱱ ᱛᱟᱢᱟ᱾ ᱱᱚᱜᱼᱚ ᱱᱟ ᱵᱤᱠᱨᱤᱛᱤ ᱜᱮ ᱛᱮᱦᱮᱧ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱱᱚᱜᱼᱚ ᱱᱟ ᱨᱚᱲ ᱜᱮ ᱛᱮᱦᱮᱧ ᱫᱤᱥᱚᱢ ᱦᱚᱲ ᱛᱟᱞᱟᱨᱮ ᱵᱤᱪᱟᱹᱨ ᱨᱮᱱᱟᱜ ᱟᱸᱜᱤᱵᱷᱟᱨᱤᱧ ᱮᱢᱟ ᱠᱚ ᱠᱟᱱᱟ, ᱡᱮ ᱟᱢ ᱛᱤᱱᱟᱹᱜ ᱴᱷᱤᱠᱮᱢ ᱨᱚᱲ ᱮᱫᱟ, ᱛᱤᱱᱟᱹᱜ ᱵᱷᱩᱞᱮᱢ ᱨᱚᱲ ᱮᱫᱟ, ᱚᱱᱟ ᱤᱧ ᱞᱟᱹᱞᱟᱹᱭ ᱠᱟᱱᱟ᱾ ᱟᱢ ᱥᱟᱞᱟᱜ ᱤᱧᱟᱹᱜ ᱵᱮᱠᱛᱤᱜᱚᱛᱚ ᱠᱳᱱᱳ ᱫᱩᱥᱢᱚᱱᱤ, ᱨᱟᱹᱜᱤ, ᱟᱹᱲᱤᱥ, ᱠᱟᱹᱦᱤᱥ ᱪᱮᱫ ᱦᱚᱸ ᱵᱟᱹᱱᱩᱜᱼᱟ᱾ ᱟᱢᱟᱜ ᱵᱮᱠᱛᱤᱜᱚᱛᱚ ᱪᱮᱫ ᱮᱢ ᱪᱤᱠᱟᱹᱭᱟ ᱵᱟᱢ ᱪᱤᱠᱟᱹᱭᱟ ᱟᱢᱟᱜ ᱵᱮᱯᱟᱨ ᱠᱟᱱᱟ, ᱢᱮᱱᱠᱷᱟᱱ ᱥᱟᱱᱛᱟᱲ ᱥᱟᱶᱛᱟ ᱰᱷᱟᱞ ᱠᱟᱛᱮᱫ ᱟᱞᱚᱢ ᱠᱟᱹᱢᱤᱭᱟ, ᱥᱟᱱᱛᱟᱲ ᱥᱟᱶᱛᱟ ᱟᱞᱚᱢ ᱵᱤᱠᱨᱤᱛᱤᱭᱟ, ᱥᱟᱱᱛᱟᱲ ᱥᱟᱶᱛᱟ ᱨᱮᱱᱟᱜ ᱟᱹᱱ ᱟᱹᱨᱤ ᱡᱟᱦᱟᱸ ᱴᱩᱠᱩᱢᱮᱢ ᱵᱟᱲᱟᱭᱟ, ᱟᱨᱚ ᱵᱟᱲᱟᱭ ᱨᱮᱱᱟᱜ ᱨᱤᱠᱟᱹᱭ ᱛᱟᱵᱚᱱ ᱢᱮ᱾ ᱟᱨ ᱤᱧ ᱛᱤᱱᱟᱹᱜ ᱤᱧ ᱵᱟᱲᱟᱭᱟ ᱵᱟᱹᱧ ᱵᱟᱲᱟᱭᱟ, ᱤᱧ ᱦᱚᱸ ᱟᱢ ᱴᱷᱮᱱ ᱵᱟᱹᱧ ᱞᱟᱹᱭᱚᱜ ᱠᱟᱱᱟ ᱡᱮ ᱵᱟᱲᱟᱭᱤᱧ, ᱢᱮᱱᱠᱷᱟᱱ ᱤᱧ ᱡᱟᱦᱟᱸ ᱴᱩᱠᱩᱧ ᱵᱟᱲᱟᱭᱟ ᱚᱱᱟᱜᱮ, ᱚᱱᱟ ᱛᱮᱜᱮ ᱤᱧ ᱟᱢᱟᱜ ᱵᱷᱩᱞᱤᱧ ᱞᱟᱹᱭᱟᱢ ᱠᱟᱱᱟ᱾ ᱟᱨ ᱤᱧᱟᱹᱜ ᱡᱩᱫᱤ ᱚᱱᱟ ᱵᱷᱩᱞ ᱠᱟᱱᱟ, ᱚᱱᱟ ᱫᱚ ᱫᱤᱥᱚᱢ ᱦᱚᱲ ᱛᱟᱞᱟᱨᱮ ᱵᱤᱪᱟᱹᱨᱚᱜᱼᱟ᱾ ᱟᱨ ᱫᱤᱥᱚᱢ ᱦᱚᱲ ᱠᱚ ᱞᱟᱹᱭᱟ ᱤᱧ ᱥᱟᱹᱨᱤᱜᱮ ᱤᱧ ᱵᱷᱩᱞᱤᱧ ᱨᱚᱲ ᱮᱫᱟ ᱥᱮ ᱦᱤᱲᱤᱡ ᱤᱧ ᱨᱚᱲ ᱮᱫᱟ᱾ ᱛᱚ ᱢᱟ ᱮᱱᱠᱷᱟᱱ ᱫᱤᱱᱟᱹᱢ ᱫᱤᱱ ᱜᱮ ᱱᱚᱜᱼᱚ ᱱᱚᱝᱠᱟᱱ ᱵᱷᱤᱰᱤᱭᱳ ᱟᱯᱮ ᱠᱚ ᱛᱟᱞᱟᱨᱤᱧ ᱟᱹᱜᱩᱭᱮᱫᱟ᱾ ᱱᱚᱣᱟ ᱨᱮᱱᱟᱜ ᱫᱟᱲᱮ ᱫᱚ ᱟᱯᱮ ᱠᱚᱣᱟᱜ ᱜᱮ ᱠᱟᱱᱟ᱾ ᱤᱧᱟᱹᱜ ᱩᱭᱦᱟᱹᱨ ᱪᱤᱱᱛᱟᱹ ᱵᱷᱟᱵᱽᱱᱟ ᱟᱵᱚ ᱠᱚ ᱛᱟᱞᱟᱨᱤᱧ ᱥᱚᱫᱚᱨ ᱠᱮᱫᱟ᱾ ᱵᱤᱪᱟᱹᱨ ᱠᱟᱛᱮ ᱵᱚᱱ ᱧᱮᱞ ᱢᱟ, ᱟᱨ ᱡᱩᱫᱤ ᱡᱟᱦᱟᱸ ᱠᱚᱨᱮ ᱦᱤᱲᱤᱡ ᱤᱧ ᱨᱚᱲ ᱠᱟᱜ ᱠᱷᱟᱱ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱡᱟᱦᱟᱸᱛᱮ ᱟᱨᱚ ᱱᱚᱝᱠᱟᱱ ᱵᱷᱤᱰᱤᱭᱳᱧ ᱟᱹᱜᱩ ᱫᱟᱲᱮᱭᱟᱜ ᱢᱟ᱾ ᱚᱱᱟ ᱞᱟᱹᱜᱤᱫ ᱡᱮ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱜ ᱦᱚᱸ ᱡᱩᱫᱤ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱢᱟ, ᱠᱟᱨᱚᱱ ᱢᱤᱫᱴᱟᱝ ᱥᱟᱵᱥᱠᱨᱟᱭᱤᱵ ᱜᱮ ᱱᱚᱝᱠᱟᱱ ᱵᱷᱤᱰᱤᱭᱳ ᱟᱵᱚ ᱠᱚ ᱛᱟᱞᱟᱨᱮ ᱟᱹᱜᱩ ᱨᱮᱱᱟᱜ ᱤᱧ ᱫᱟᱲᱮᱧ ᱧᱟᱢᱟ᱾ ᱚᱱᱟ ᱪᱤᱠᱟᱹ ᱡᱟᱦᱟᱸᱭ ᱠᱚ ᱱᱤᱛᱚᱜ ᱦᱚᱸ ᱡᱩᱫᱤ ᱥᱟᱱᱛᱟᱲ ᱫᱤᱥᱚᱢ ᱴᱤᱵᱷᱤ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱤᱧ ᱥᱟᱞᱟᱜ ᱱᱩᱱᱟᱹᱜ ᱜᱷᱟᱹᱲᱤᱡ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾